ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ ᱡᱮ ᱰᱤᱥᱠᱨᱤᱯᱥᱚᱱ ᱚᱠᱟ ᱠᱚ ᱢᱮᱛᱟᱜ ᱠᱟᱱᱟ ᱠᱚ᱾ ᱟᱹᱰᱤ ᱜᱟᱱ ᱦᱚᱲ ᱢᱮᱱᱟᱜ ᱠᱚᱣᱟ, ᱤᱧ ᱞᱮᱠᱟᱱ ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚᱣᱟ, ᱰᱤᱥᱠᱨᱤᱯᱥᱚᱱ ᱚᱠᱟ ᱠᱚ ᱢᱮᱛᱟᱜ ᱠᱟᱱᱟ ᱠᱚ ᱚᱱᱟ ᱜᱮ ᱵᱟᱠᱚ ᱵᱟᱲᱟᱭᱟ ᱠᱚ᱾ ᱢᱤᱫᱴᱤᱡ ᱵᱟᱨᱭᱟ ᱮᱨᱳ ᱞᱮᱠᱟᱱ ᱢᱮᱱᱟᱜᱼᱟ, ᱱᱚᱣᱟ ᱮᱨᱳ ᱨᱮ ᱴᱤᱯᱟᱹ ᱞᱮᱠᱷᱟᱱ ᱜᱮ ᱰᱤᱥᱠᱨᱤᱯᱥᱚᱱ ᱧᱮᱞ ᱧᱟᱢᱚᱜᱼᱟ᱾ ᱛᱚ ᱚᱱᱟ ᱰᱤᱥᱠᱨᱤᱯᱥᱚᱱ ᱪᱮᱫ ᱞᱮᱠᱟ ᱠᱟᱛᱮ ᱚᱞ ᱦᱩᱭᱩᱜᱼᱟ, ᱚᱱᱟ ᱰᱤᱥᱠᱨᱤᱯᱥᱚᱱ ᱪᱮᱫ ᱞᱮᱠᱟ ᱠᱟᱛᱮ ᱥᱟᱡᱟᱣ ᱦᱩᱭᱩᱜᱼᱟ, ᱡᱮ ᱵᱷᱤᱰᱤᱭᱳ ᱠᱚ ᱡᱚᱠᱷᱚᱱ ᱟᱯᱞᱳᱰᱟᱢ, ᱵᱷᱤᱰᱤᱭᱳ ᱢᱤᱫᱴᱤᱝ ᱟᱯᱞᱳᱰ ᱠᱟᱫᱟᱢ, ᱚᱱᱟ ᱵᱷᱤᱰᱤᱭᱳ ᱨᱮ ᱰᱤᱥᱠᱨᱤᱯᱥᱚᱱ ᱡᱮ ᱮᱢᱟᱢ, ᱵᱷᱤᱰᱤᱭᱳ ᱨᱮ ᱰᱤᱥᱠᱨᱤᱯᱥᱚᱱ ᱪᱮᱫ ᱞᱮᱠᱟ ᱠᱟᱛᱮ ᱚᱞ ᱦᱩᱭᱩᱜᱼᱟ, ᱟᱨ ᱞᱤᱝᱠ ᱠᱚᱢ ᱪᱮᱫ ᱞᱮᱠᱟ ᱠᱟᱛᱮ ᱮᱢᱟᱢ, ᱟᱨ ᱥᱳᱥᱟᱞ ᱢᱤᱰᱤᱭᱟ ᱨᱮᱱᱟᱜ ᱞᱤᱝᱠ ᱠᱚ ᱪᱮᱫ ᱞᱮᱠᱟ ᱠᱟᱛᱮ ᱮᱢᱟᱢ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱵᱷᱤᱰᱤᱭᱳ ᱠᱚ ᱡᱚᱨᱩᱨ ᱤᱱᱟᱹ ᱛᱟᱠ ᱧᱮᱞ ᱛᱟᱵᱚᱱ ᱯᱮ᱾ ᱟᱥᱟ ᱠᱚᱨᱤ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱫᱮᱞᱟ ᱛᱚᱵᱮ ᱛᱮᱦᱮᱧ ᱵᱷᱤᱰᱤᱭᱳ ᱥᱴᱟᱨᱴ ᱞᱮᱜᱮ ᱵᱚ᱾ ᱚᱱᱟ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮ ᱪᱮᱫ ᱞᱮᱠᱟ ᱠᱟᱛᱮ ᱰᱤᱥᱠᱨᱤᱯᱥᱚᱱ ᱚᱞ ᱟᱯᱮ᱾ ᱱᱤᱛᱚᱜ ᱢᱳᱵᱟᱭᱤᱞ ᱥᱠᱨᱤᱱ ᱤᱧ ᱪᱟᱞᱟᱜ ᱠᱟᱱᱟ᱾ ᱜᱟᱛᱮ ᱠᱚ, ᱧᱮᱞ ᱢᱮ ᱟᱯᱮ, ᱤᱧ ᱢᱤᱫᱴᱤᱝ ᱵᱷᱤᱰᱤᱭᱳᱧ ᱞᱟᱲᱟ ᱟᱠᱟᱫᱟ᱾ ᱛᱚ ᱤᱱᱟᱹ ᱢᱤᱫᱴᱤᱝ ᱵᱷᱤᱰᱤᱭᱳ ᱧᱮᱞ ᱢᱮ ᱟᱯᱮ, ᱚᱱᱟᱨᱮ ᱰᱤᱥᱠᱨᱤᱯᱥᱚᱱ ᱜᱮ ᱵᱟᱝ ᱚᱞ ᱟᱠᱟᱫᱟᱹᱧ, ᱴᱷᱤᱠ ᱜᱮᱭᱟ? ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱚᱱᱮ ᱚᱱᱟ ᱵᱷᱤᱰᱤᱭᱳ ᱨᱮ ᱰᱤᱥᱠᱨᱤᱯᱥᱚᱱ ᱜᱮ ᱚᱞ ᱵᱟᱹᱪᱩᱜᱼᱟ᱾ ᱛᱚ ᱤᱱᱟᱹ ᱰᱤᱥᱠᱨᱤᱯᱥᱚᱱ ᱟᱯᱮ ᱪᱮᱫ ᱞᱮᱠᱟ ᱠᱟᱛᱮ ᱚᱞ ᱟᱯᱮ, ᱤᱱᱟᱹᱜᱮ ᱟᱯᱮ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ, ᱯᱩᱨᱟᱹ ᱯᱨᱮᱠᱴᱤᱠᱮᱞ ᱵᱷᱟᱵᱛᱮ, ᱥᱴᱮᱯ ᱴᱩ ᱥᱴᱮᱯ᱾ ᱟᱥᱟ ᱠᱚᱨᱤ ᱵᱷᱤᱰᱤᱭᱳ ᱠᱩᱥᱤᱭᱟᱜᱼᱟ ᱯᱮ᱾ ᱛᱚ ᱵᱷᱤᱰᱤᱭᱳ ᱧᱮᱞ ᱯᱮ, ᱡᱮ ᱰᱤᱥᱠᱨᱤᱯᱥᱚᱱ ᱡᱚᱠᱷᱚᱱ ᱚᱞ ᱟᱯᱮ, ᱧᱮᱞ ᱯᱮ ᱛᱤᱱᱟᱹᱜ ᱣᱟᱨᱰ ᱢᱮᱱᱟᱜᱼᱟ᱾ ᱱᱚᱰᱮ ᱡᱩᱢ ᱠᱟᱛᱮᱧ ᱫᱮᱠᱷᱟᱣ ᱟᱯᱮ ᱠᱟᱱᱟ, ᱡᱟᱥᱴ ᱚᱱᱟ 5000 ᱣᱟᱨᱰ ᱢᱚᱫᱽᱫᱷᱮ ᱚᱞ ᱦᱩᱭᱩᱜ ᱛᱟᱯᱮ, ᱴᱷᱤᱠ ᱜᱮᱭᱟ? ᱛᱚ ᱟᱯᱮ ᱪᱮᱫ ᱞᱮᱠᱟ ᱠᱟᱛᱮ ᱚᱞ ᱟᱯᱮ ᱧᱮᱞ ᱯᱮ᱾ ᱴᱟᱭᱴᱮᱞ ᱨᱮ ᱚᱠᱟ ᱚᱴᱳᱢᱮᱴᱤᱠᱞᱤ ᱥᱳ ᱮᱫᱟᱭ ᱧᱮᱞ ᱯᱮ᱾ ᱯᱷᱟᱥᱴ ᱤᱧ ᱫᱮᱠᱷᱟᱣ ᱟᱯᱮ ᱠᱟᱱᱟ, ᱴᱟᱭᱴᱮᱞ ᱚᱠᱟᱴᱟᱜ ᱥᱳ ᱮᱫᱟᱭ, ᱚᱱᱟ ᱴᱟᱭᱴᱮᱞ ᱨᱮᱱᱟᱜ ᱜᱮ ᱯᱩᱨᱟᱹ ᱰᱤᱴᱮᱞᱥ ᱯᱮ ᱠᱚᱯᱤ ᱠᱟᱛᱮ ᱯᱩᱭᱞᱩ ᱨᱮᱜᱮ ᱯᱮᱥᱴ ᱜᱚᱫ ᱠᱟᱜ ᱯᱮ, ᱴᱷᱤᱠ ᱟᱪᱷᱮ? ᱤᱧ ᱠᱚᱯᱤ ᱫᱟᱹᱧ, ᱡᱟᱥᱴ ᱠᱚᱭᱚᱜ ᱯᱮ, ᱥᱤᱞᱮᱠᱴ ᱚᱞ ᱠᱤᱫᱟᱹᱧ, ᱠᱚᱯᱤ ᱠᱤᱫᱟᱹᱧ, ᱡᱟᱥᱴ ᱰᱤᱥᱠᱨᱤᱯᱥᱚᱱ ᱨᱮᱱᱟᱜ ᱱᱚᱰᱮ ᱜᱮ ᱞᱤᱝᱠ ᱴᱟᱜ ᱠᱚᱯᱤᱭᱟᱯᱮ, ᱴᱷᱤᱠ ᱟᱪᱷᱮ? ᱟᱯᱮ ᱚᱱᱮ ᱚᱱᱠᱟ ᱠᱟᱛᱮ ᱠᱚᱨᱟᱭᱟᱯᱮ, ᱴᱷᱤᱠ ᱜᱮᱭᱟ? ᱴᱟᱭᱴᱮᱞ ᱨᱮᱱᱟᱜ ᱯᱩᱨᱟᱹ ᱡᱮᱱᱚ ᱯᱩᱭᱞᱩ ᱨᱮᱜᱮ ᱛᱟᱦᱮᱱ ᱢᱟ, ᱚᱱᱟᱴᱟᱜ ᱛᱟᱦᱮᱱ ᱯᱚᱨ ᱚᱱᱟᱴᱟᱜ ᱱᱚᱝᱠᱟ ᱠᱚ ᱠᱚᱨᱟᱣ ᱠᱮᱫᱟ ᱯᱮ, ᱚᱱᱟ ᱯᱚᱨ ᱮᱵᱟᱨᱮ ᱱᱚᱰᱮ ᱢᱤᱫᱴᱤᱡ ᱯᱮᱥ ᱮᱢᱟᱫᱟ ᱯᱮ, ᱯᱮᱥ ᱮᱢ ᱯᱚᱨ ᱟᱫᱚ ᱟᱯᱮ ᱚᱞ ᱫᱟᱲᱮᱭᱟᱜᱼᱟ ᱯᱮ ᱱᱚᱰᱮ ᱦᱟᱭ, ᱦᱟᱭ ᱚᱞ ᱠᱟᱛᱮ ᱟᱨ ᱢᱤᱫᱴᱤᱡ ᱯᱮᱥ ᱮᱢᱟ ᱫᱟᱲᱮᱭᱟᱜᱼᱟ ᱯᱮ, ᱠᱤᱝᱵᱟ ᱱᱚᱣᱟᱴᱟᱜ ᱟᱨ ᱠᱟᱹᱡ ᱥᱚᱨᱟ ᱫᱟᱲᱮᱭᱟᱜᱼᱟ ᱯᱮ ᱱᱚᱛᱮ, ᱚᱱᱮ ᱚᱱᱠᱟ ᱥᱚᱨᱟ ᱫᱟᱲᱮᱭᱟᱜᱼᱟ ᱯᱮ, ᱚᱱᱮ ᱚᱱᱠᱟ ᱥᱚᱨᱟ ᱟᱹᱜᱩ ᱫᱟᱲᱮᱭᱟᱜᱼᱟ ᱯᱮ᱾ ᱛᱟᱨᱯᱚᱨᱮ ᱱᱚᱣᱟ ᱞᱟᱛᱟᱨ ᱨᱮ ᱯᱮᱥ ᱮᱢ ᱠᱟᱛᱮ ᱱᱚᱣᱟ ᱦᱚᱸ ᱥᱚᱨᱟ ᱟᱹᱜᱩ ᱫᱟᱲᱮᱭᱟᱜᱼᱟ ᱯᱮ᱾ ᱱᱚᱰᱮ ᱥᱚᱨᱟ ᱟᱹᱜᱩ ᱠᱟᱛᱮ ᱪᱤᱠᱟᱹᱭᱟᱯᱮ, ᱱᱚᱰᱮ ᱚᱞᱟᱯᱮ, ᱥᱟᱵ ᱢᱮ ᱤᱧᱟᱹᱜ ᱚᱱᱟ ᱴᱮᱠ ᱠᱮᱴᱟᱜᱚᱨᱤ ᱨᱮᱱᱟᱜ ᱪᱮᱱᱮᱞ ᱠᱟᱱᱟ, ᱛᱚ ᱤᱧ ᱥᱩᱱᱤᱞ ᱠᱟᱹᱱᱟᱹᱧ, ᱤᱧ ᱚᱞ ᱱᱚᱝᱠᱟ I am Sunil, I am Sunil Murmu, welcome, WELL, welcome to our YouTube channel, our YouTube channel, all ᱥᱟᱱᱛᱟᱞᱤ ᱴᱤᱯᱥ, ᱟᱨ ᱤᱭᱩᱴᱩᱵᱽ ᱪᱮᱱᱮᱞ ᱥᱟᱱᱛᱟᱞᱤ ᱴᱤᱯᱥ, ᱩᱱᱟᱹᱜᱴᱟ ᱚᱞ ᱠᱮᱫᱟ ᱯᱮ᱾ ᱟᱯᱮ ᱱᱚᱝᱠᱟ ᱠᱟᱛᱮ ᱚᱞᱟᱯᱮ᱾ ᱚᱱᱮ ᱚᱸᱰᱮ ᱚᱠᱟᱴᱟᱜ ᱤᱧ ᱚᱞ ᱠᱮᱫᱟ, ᱚᱱᱮ ᱚᱸᱰᱮ ᱴᱷᱮᱱ, ᱚᱱᱟ ᱟᱯᱮ ᱚᱱᱮ ᱚᱱᱟ ᱡᱮ ᱤᱧ ᱚᱞ ᱦᱩᱭᱩᱜᱼᱟ, ᱚᱱᱟᱴᱟᱜ ᱡᱮ ᱚᱞ ᱠᱟᱫᱟ, "Hi, I am Sunil Murmu, welcome to our YouTube channel All Santali Tips" ᱨᱮ, ᱚᱱᱮ ᱚᱱᱟ ᱡᱮ ᱚᱞᱟᱯᱮ ᱟᱯᱮ, ᱚᱱᱮ ᱚᱸᱰᱮ ᱴᱷᱮᱱ ᱟᱯᱮᱭᱟᱜ ᱵᱟᱨᱮᱛᱮ ᱚᱞᱟᱯᱮ, ᱴᱷᱤᱠ ᱜᱮᱭᱟ? ᱚᱸᱰᱮ ᱡᱮ ᱡᱟᱨ ᱟᱯᱮᱭᱟᱜ ᱵᱟᱨᱮᱛᱮ ᱚᱞᱟᱯᱮ, ᱟᱯᱮ ᱚᱱᱟ ᱵᱷᱤᱰᱤᱭᱳ ᱴᱟᱭᱴᱮᱞ ᱯᱚᱨ ᱦᱟᱭ, ᱚᱱᱮ ᱚᱸᱰᱮ ᱴᱷᱮᱱ ᱟᱯᱮ ᱟᱯᱮᱭᱟᱜ ᱵᱟᱨᱮᱛᱮ ᱚᱞᱟᱯᱮ, ᱴᱷᱤᱠ ᱜᱮᱭᱟ? ᱚᱱᱠᱟ ᱚᱞ ᱯᱚᱨ ᱱᱚᱰᱮ ᱟᱯᱮᱭᱟᱜ ᱵᱟᱨᱮᱛᱮ ᱚᱞᱟᱯᱮ, ᱛᱤᱱᱟᱹᱜ ᱢᱟᱨᱟᱝ, ᱡᱟᱦᱟᱸ ᱛᱤᱱ ᱢᱟᱨᱟᱝ ᱜᱮ ᱚᱞ ᱫᱟᱲᱮᱭᱟᱜᱼᱟ ᱯᱮ᱾ ᱚᱞ ᱯᱚᱨ ᱞᱟᱛᱟᱨ ᱦᱤᱡᱩᱜ ᱟᱯᱮ, ᱮᱵᱟᱨᱮ ᱡᱟᱦᱟᱸ ᱵᱷᱤᱰᱤᱭᱳ ᱛᱮᱭᱟᱨ ᱠᱟᱫᱟᱢ, ᱚᱱᱟ ᱵᱷᱤᱰᱤᱭᱳ ᱥᱚᱢᱵᱚᱱᱫᱷᱮ ᱚᱞᱟᱢ᱾ ᱛᱚ ᱱᱚᱰᱮ ᱟᱫᱚ ᱪᱮᱫ ᱞᱮᱠᱟᱢ ᱚᱞᱟ? ᱛᱟᱨᱯᱚᱨᱮ ᱱᱚᱰᱮᱢ ᱚᱞᱟ about this video, ABOUT, about this video᱾ ᱱᱚᱰᱮ ᱚᱞ ᱯᱚᱨ ᱚᱱᱟ ᱚᱞ ᱟᱯᱮ, ᱮᱵᱟᱣᱩᱴ this video ᱚᱞ ᱯᱚᱨ ᱛᱟᱨᱯᱚᱨᱮ ᱚᱱᱟ ᱵᱷᱤᱰᱤᱭᱳ ᱥᱚᱢᱵᱚᱱᱫᱷᱮ ᱚᱞ ᱟᱯᱮ᱾ ᱥᱟᱵ ᱟᱵᱟᱨ ᱵᱷᱤᱰᱤᱭᱳ ᱥᱚᱢᱵᱚᱱᱫᱷᱮ ᱚᱞ ᱟᱯᱮ ᱪᱮᱫ ᱞᱮᱠᱟ ᱠᱟᱛᱮ? ᱟᱯᱮ ᱱᱚᱰᱮ ᱥᱟᱱᱛᱟᱞᱤ ᱛᱮ ᱚᱞ ᱫᱟᱲᱮᱭᱟᱜᱼᱟ ᱯᱮ, ᱤᱝᱞᱤᱥ ᱛᱮ ᱚᱞ ᱫᱟᱲᱮᱭᱟᱜᱼᱟ ᱯᱮ, ᱵᱟᱝᱞᱟ ᱛᱮ ᱚᱞ ᱫᱟᱲᱮᱭᱟᱜᱼᱟ ᱯᱮ, ᱡᱟᱦᱟᱸ ᱞᱮᱝᱜᱩᱭᱮᱡᱽ ᱛᱮᱜᱮ ᱚᱞ ᱫᱟᱲᱮᱭᱟᱜᱼᱟ ᱯᱮ᱾ ᱛᱚ ᱵᱷᱤᱰᱤᱭᱳ ᱥᱚᱢᱵᱚᱱᱫᱷᱮ ᱚᱞ ᱦᱩᱭᱩᱜ ᱛᱟᱯᱮᱭᱟ᱾ ᱥᱟᱵ ᱢᱮ ᱤᱧᱤᱧ ᱚᱞᱮᱜᱼᱟ, ᱦᱤᱱᱫᱤ ᱛᱮᱜᱮᱧ ᱞᱟᱹᱭ ᱟᱯᱮ ᱜᱮ᱾ दोस्तों, इस वीडियो में मैंने आपको, ᱠᱟᱛᱮ ᱤᱧ ᱡᱟᱥᱴ ᱵᱮᱥᱤ ᱵᱟᱝ ᱚᱞ, ᱡᱟᱥᱴ ᱤᱧ ᱞᱟᱹᱭ ᱟᱯᱮ ᱠᱟᱹᱱᱟᱹᱧ᱾ ᱟᱯᱮ ᱱᱚᱰᱮ ᱚᱞᱟᱯᱮ, ᱮᱵᱟᱣᱩᱴ this video ᱥᱚᱢᱵᱚᱱᱫᱷᱮ ᱚᱞᱟᱯᱮ ᱡᱚᱠᱷᱚᱱ, दोस्तों, इस वीडियो में मैंने आपको वीडियोस में बेस्ट डिस्क्रिप्शन कैसा लिखा, इसके बारे में एक्सप्लेन करी है, कोशिश की है। उम्मीद है आपको इस वीडियो में पसंद आएगी। ᱟᱯᱮ ᱤᱱᱠᱟᱹ ᱠᱟᱛᱮ ᱚᱞᱟᱯᱮ᱾ ᱟᱨ ᱥᱟᱱᱛᱟᱲ ᱛᱮ ᱡᱩᱫᱤ ᱚᱞᱟᱯᱮ, ᱛᱟᱦᱚᱞᱮ ᱪᱮᱫᱠᱟ ᱚᱞᱟᱯᱮ? ᱛᱟᱦᱚᱞᱮ ᱱᱚᱰᱮ ᱚᱞᱟᱯᱮ ᱮᱵᱟᱣᱩᱴ this video ᱨᱮ, ᱮᱵᱚᱝ ᱵᱷᱤᱰᱤᱭᱳ ᱥᱚᱢᱵᱚᱱᱫᱷᱮ ᱡᱚᱠᱷᱚᱱ ᱚᱞᱟᱯᱮ, ᱵᱷᱤᱰᱤᱭᱳ ᱥᱚᱢᱵᱚᱱᱫᱷᱮ ᱚᱞᱟᱯᱮ ᱡᱚᱠᱷᱚᱱ, ᱱᱚᱰᱮ ᱚᱞᱟᱯᱮ, ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱱᱤᱭᱟᱹ ᱵᱷᱤᱰᱤᱭᱳ ᱨᱮ ᱫᱮᱠᱷᱟᱣ ᱟᱯᱮᱭᱟᱹᱧ ᱡᱮ ᱰᱤᱥᱠᱨᱤᱯᱥᱚᱱ ᱪᱮᱫ ᱞᱮᱠᱟ ᱠᱟᱛᱮ ᱚᱞ ᱦᱩᱭᱩᱜᱼᱟ᱾ ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱠᱟᱫᱩᱧ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱯᱩᱨᱟᱹ ᱧᱮᱞ ᱞᱮᱠᱷᱟᱱ ᱵᱩᱡᱷᱟᱹᱣ ᱫᱟᱲᱮᱭᱟᱜᱼᱟ ᱯᱮ᱾ ᱢᱟ ᱮᱱᱠᱷᱟᱱ ᱡᱚᱦᱟᱨ ᱜᱮ, ᱡᱚᱦᱟᱨ ᱜᱮ ᱚᱞ ᱠᱟᱛᱮᱫ ᱛᱟᱨᱯᱚᱨᱮ ᱪᱤᱠᱟᱹᱭᱟᱯᱮ, ᱚᱱᱟ ᱚᱸᱰᱮ ᱯᱮᱡᱽ ᱢᱮᱱᱟᱜᱼᱟ ᱥᱮ, ᱚᱱᱮ ᱚᱱᱟᱴᱟᱜ ᱟᱨ ᱞᱟᱛᱟᱨ ᱥᱮᱫ ᱟᱬᱜᱚ ᱜᱚᱫ᱾ ᱛᱟᱨᱯᱚᱨᱮ ᱟᱯᱮ ᱱᱚᱰᱮ ᱚᱱᱟ ᱚᱞ ᱦᱩᱭ ᱞᱮᱠᱷᱟᱱᱮ, ᱮᱵᱟᱣᱩᱴ this video ᱥᱚᱢᱵᱚᱱᱫᱷᱮ ᱚᱞ ᱦᱩᱭ ᱞᱮᱠᱷᱟᱱᱮ, ᱚᱱᱟ ᱚᱸᱰᱮ ᱚᱱᱟᱴᱟᱜ ᱚᱞ ᱦᱩᱭ ᱞᱮᱠᱷᱟᱱᱮ ᱟᱫᱚ ᱟᱯᱮ ᱤᱱᱟᱹᱴᱟᱜ ᱚᱞ ᱫᱟᱲᱮᱭᱟᱜᱼᱟ ᱯᱮ᱾ Thanks, thanks for so much, MUCH, thank for so much, ᱚᱱᱠᱟ ᱚᱞ ᱠᱟᱛᱮ ᱰᱚᱴ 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 ᱱᱚᱝᱠᱟ ᱠᱟᱛᱮ ᱠᱚᱨᱟᱣ ᱫᱟᱲᱮᱭᱟᱜᱼᱟ ᱯᱮ, ᱰᱚᱴ ᱰᱚᱴ ᱮᱢ ᱫᱟᱲᱮᱭᱟᱜᱼᱟ ᱯᱮ᱾ ᱮᱢ ᱯᱚᱨ ᱟᱫᱚ ᱪᱮᱫ ᱞᱮᱠᱟ ᱠᱟᱛᱮ ᱮᱢᱟ ᱯᱮ ᱱᱚᱣᱟ, ᱚᱱᱟ ᱠᱚ ᱮᱢ ᱦᱩᱭ ᱞᱮᱠᱷᱟᱱ, ᱮᱵᱟᱨᱮ this video ᱥᱚᱢᱵᱚᱱᱫᱷᱮ ᱚᱞ ᱦᱩᱭ ᱞᱮᱠᱷᱟᱱ, ᱛᱟᱨᱯᱚᱨᱮ ᱞᱟᱛᱟᱨ ᱨᱮ ᱪᱮᱫ ᱠᱚ ᱚᱞᱟ ᱯᱮ, ᱮᱵᱟᱨᱮ ᱥᱟᱵ ᱢᱮ ᱟᱯᱮᱭᱟᱜ ᱡᱩᱫᱤ ᱡᱟᱦᱟᱸ ᱵᱷᱤᱰᱤᱭᱳ ᱥᱚᱢᱵᱚᱱᱫᱷᱮ ᱞᱟᱹᱭ ᱠᱟᱫᱟ ᱯᱮ, ᱡᱟᱦᱟᱸ ᱵᱷᱤᱰᱤᱭᱳ ᱥᱚᱢᱵᱚᱱᱫᱷᱮ ᱞᱟᱹᱭ ᱠᱟᱫᱟ ᱯᱮ, ᱰᱤᱥᱠᱨᱤᱯᱥᱚᱱ ᱵᱚᱠᱥ ᱨᱮ ᱠᱤ ᱟᱭ ᱵᱟᱴᱚᱱ ᱨᱮ ᱧᱮᱞ ᱫᱟᱲᱮᱭᱟᱜᱼᱟ ᱯᱮ᱾ ᱛᱚ ᱱᱚᱰᱮ, ᱚᱸᱰᱮ ᱚᱱᱠᱟ ᱤᱭᱩᱡᱽ ᱫᱟᱲᱮᱭᱟᱜᱼᱟ ᱯᱮ᱾ ᱱᱚᱣᱟ ᱫᱚ ᱵᱟᱝ ᱮᱢᱚᱱ, ᱤᱧ ᱱᱚᱣᱟᱴᱟᱜ ᱤᱧ ᱮᱢᱚᱱ᱾ ᱥᱟᱵ ᱢᱮ ᱱᱚᱰᱮ ᱤᱧ ᱟᱯᱮ, ᱥᱟᱵ ᱢᱮ ᱟᱫᱟᱨᱥ ᱵᱷᱤᱰᱤᱭᱳ ᱮᱢᱟ ᱯᱮ, ᱛᱚ ᱟᱫᱟᱨᱥ ᱵᱷᱤᱰᱤᱭᱳ ᱱᱚᱰᱮ ᱚᱞ ᱜᱚᱫ ᱠᱟᱜ ᱯᱮ, our, OUR, ours, OTH, our other video, sorry, our other video, other videos, ᱱᱚᱝᱠᱟ ᱚᱞ ᱠᱟᱛᱮᱫ ᱟᱫᱚ ᱱᱚᱰᱮ ᱵᱷᱤᱰᱤᱭᱳ ᱨᱮᱱᱟᱜ ᱞᱤᱝᱠ ᱠᱚ ᱮᱢ ᱜᱚᱫ ᱠᱟᱜᱼᱟ ᱯᱮ, ᱴᱷᱤᱠ ᱜᱮᱭᱟ? ᱡᱟᱦᱟᱸ ᱛᱤᱱᱟᱹᱜ ᱞᱤᱝᱠ ᱢᱮᱱᱟᱜ ᱛᱟᱯᱮ ᱵᱷᱤᱰᱤᱭᱳ, ᱡᱟᱦᱟᱸ ᱛᱤᱱᱟᱹᱜ ᱵᱷᱤᱰᱤᱭᱳ ᱮᱢᱟ ᱯᱮ, ᱵᱷᱟᱵᱟ ᱠᱟᱫᱟ ᱯᱮ, ᱢᱤᱫᱴᱤᱡ ᱦᱩᱭᱩᱜ, ᱵᱟᱨᱭᱟ ᱦᱩᱭᱩᱜ, ᱯᱮᱭᱟ ᱦᱩᱭᱩᱜ, ᱚᱱᱟ ᱵᱷᱤᱰᱤᱭᱳ ᱠᱚ ᱚᱞ ᱯᱮ᱾ ᱥᱟᱵ ᱢᱮ channel, how to channel monetization, ᱪᱮᱫ ᱞᱮᱠᱟ ᱠᱟᱛᱮ ᱪᱮᱱᱮᱞ ᱢᱚᱱᱤᱴᱟᱭᱡᱮᱥᱚᱱᱟ, ᱪᱮᱫ ᱞᱮᱠᱟ ᱠᱟᱛᱮ ᱴᱟᱭᱴᱮᱞ ᱮᱢ ᱦᱩᱭᱩᱜᱼᱟ, ᱪᱮᱫ ᱞᱮᱠᱟ ᱠᱟᱛᱮ ᱰᱤᱥᱠᱨᱤᱯᱥᱚᱱ ᱮᱢ ᱦᱩᱭᱩᱜᱼᱟ, ᱡᱟᱦᱟᱸ ᱛᱤᱱᱟᱹᱜ ᱜᱮ ᱵᱷᱤᱰᱤᱭᱳ ᱮᱢᱟ ᱯᱮ ᱱᱚᱰᱮ ᱡᱟᱥᱴ ᱮᱢᱟ ᱯᱮ, ᱚᱞ ᱟᱯᱮ, ᱱᱚᱝᱠᱟ ᱚᱞ ᱟᱯᱮ, ᱟᱨ ᱤᱭᱟᱹ ᱜᱚᱫ ᱠᱟᱜ ᱯᱮ᱾ ᱡᱟᱦᱟᱸ ᱥᱮ ᱚᱱᱟ ᱯᱷᱟᱥᱴ ᱵᱷᱤᱰᱤᱭᱳ, ᱯᱷᱟᱥᱴ 1 ᱱᱚᱢᱵᱚᱨ ᱮᱢᱟ, ᱢᱟᱱᱮ 2 ᱱᱚᱢᱵᱚᱨ, ᱱᱚᱝᱠᱟ 2 ᱠᱟᱛᱮ ᱟᱨ ᱚᱱᱟ ᱮᱢ ᱜᱚᱫ ᱠᱟᱫᱟᱢ ᱵᱷᱤᱰᱤᱭᱳ ᱞᱤᱝᱠ, ᱛᱟᱨᱯᱚᱨᱮ ᱟᱨᱚ ᱯᱮ ᱤᱭᱟᱹ ᱜᱚᱫ ᱠᱟᱫᱟᱢ, ᱱᱚᱝᱠᱟ ᱠᱟᱛᱮ ᱮᱢ ᱠᱮᱫᱟ ᱯᱮ᱾ ᱮᱢ ᱯᱚᱨ ᱮᱵᱟᱨᱮ ᱞᱟᱛᱟᱨ ᱦᱤᱡᱩᱜ ᱟᱯᱮ, ᱞᱟᱛᱟᱨ ᱦᱮᱡ ᱯᱚᱨ ᱟᱫᱚ ᱪᱤᱠᱟᱹᱭᱟᱯᱮ? ᱮᱵᱟᱨᱮ ᱡᱩᱫᱤ ᱟᱯᱮᱭᱟᱜ ᱥᱳᱥᱟᱞ ᱞᱤᱝᱠ ᱢᱮᱱᱟᱜ ᱠᱷᱟᱱ, ᱟᱯᱮᱭᱟᱜ ᱡᱩᱫᱤ ᱪᱮᱱᱮᱞ ᱨᱮᱱᱟᱜ ᱥᱳᱥᱟᱞ ᱞᱤᱝᱠ ᱢᱮᱱᱟᱜᱼᱟ, ᱟᱯᱮ ᱡᱟᱦᱟᱸ ᱡᱩᱫᱤ ᱥᱳᱥᱟᱞ ᱞᱤᱝᱠ ᱦᱮᱱᱟᱜ ᱛᱟᱢᱟ, ᱛᱟᱦᱚᱞᱮ ᱟᱯᱮ ᱱᱚᱰᱮ ᱟᱨ ᱢᱤᱫᱴᱮᱱ ᱱᱚᱝᱠᱟ ᱠᱟᱛᱮ ᱜᱮ ᱚᱞᱟᱯᱮ᱾ ᱱᱚᱰᱮ ᱥᱟᱵ ᱢᱮ ᱤᱧᱤᱧ ᱚᱞᱮᱜᱼᱟ, ᱤᱧ ᱚᱞᱩᱱ, ᱥᱚᱨᱤ ᱯᱷᱨᱮᱱᱰ, ᱤᱧ ᱥᱟᱵ ᱢᱮ ᱤᱧ ᱟᱨ ᱢᱤᱫᱴᱮᱱ ᱞᱤᱝᱠ ᱤᱧ ᱚᱞᱮᱜᱼᱟ᱾ ᱛᱚ ᱤᱧ ᱱᱚᱰᱮᱧ ᱚᱞᱮᱜᱼᱟ, our social link, our social link, SOCI, our social link, LI, our social, LINK, our social link, ᱚᱱᱮ ᱚᱱᱠᱟ ᱚᱞ ᱠᱟᱛᱮᱫ ᱟᱯᱮᱭᱟᱜ ᱯᱷᱮᱥᱵᱩᱠ ᱯᱮᱡᱽ, ᱛᱟᱨᱯᱚᱨᱮ ᱴᱩᱭᱴᱟᱨ, ᱤᱱᱥᱴᱟᱜᱨᱟᱢ, ᱟᱨᱚ ᱡᱟᱦᱟᱸ ᱡᱟᱦᱟᱸ ᱞᱤᱝᱠ ᱢᱮᱱᱟᱜ ᱛᱟᱯᱮᱭᱟ ᱟᱯᱮᱭᱟᱜ, ᱱᱚᱰᱮ ᱚᱱᱟ ᱞᱤᱝᱠ ᱠᱚ ᱮᱢ ᱜᱚᱫ ᱠᱟᱜ ᱯᱮ, ᱴᱷᱤᱠ ᱜᱮᱭᱟ? ᱚᱱᱠᱟ ᱠᱟᱛᱮ ᱟᱯᱮ ᱥᱟᱡᱟᱭᱟᱯᱮ᱾ ᱥᱟᱡᱟ ᱯᱚᱨ ᱟᱨ ᱚᱱᱠᱟ ᱥᱟᱡᱟ ᱠᱮᱫᱟ ᱯᱮ, ᱥᱟᱡᱟ ᱞᱮᱠᱷᱟᱱ ᱜᱮ ᱵᱮᱥ ᱦᱩᱭᱮᱱ ᱛᱟᱯᱮᱭᱟ ᱡᱮ ᱟᱯᱮᱭᱟᱜ ᱰᱤᱥᱠᱨᱤᱯᱥᱚᱱ ᱪᱮᱫ ᱞᱮᱠᱟ ᱠᱟᱛᱮ ᱚᱞᱟᱯᱮ᱾ ᱟᱨ ᱡᱷᱚᱛᱚ ᱠᱷᱚᱱ ᱟᱨ ᱢᱩᱪᱟᱹᱫ ᱨᱮ ᱡᱩᱫᱤ ᱟᱯᱮ ᱞᱟᱹᱭᱟᱯᱮ ᱡᱮ ᱡᱟᱦᱟᱸ ᱴᱟᱭᱴᱮᱞ ᱚᱞ ᱦᱮᱱᱟᱜ ᱫᱚ, ᱚᱱᱟ ᱴᱟᱭᱴᱮᱞ ᱪᱮᱛᱟᱱ ᱨᱮ ᱡᱩᱫᱤ ᱵᱞᱩ ᱠᱟᱞᱟᱨᱟᱜ ᱚᱞ ᱠᱚ ᱡᱩᱫᱤ ᱟᱯᱮ ᱫᱮᱠᱷᱟᱣ ᱦᱚᱪᱚᱭᱟᱯᱮ, ᱛᱟᱦᱚᱞᱮ ᱱᱚᱰᱮ ᱦᱮᱥᱴᱮᱜᱥ ᱞᱟᱜᱟᱭᱟᱯᱮ᱾ ᱦᱮᱥᱴᱮᱜᱥ ᱞᱟᱜᱟ ᱠᱟᱛᱮ ᱥᱟᱵ ᱢᱮ ᱤᱧ ᱱᱚᱰᱮᱧ ᱚᱞ ᱠᱮᱫᱟ, ᱦᱮᱥᱴᱮᱜᱥ ᱞᱟᱜᱟ ᱠᱟᱛᱮ ᱤᱧᱟᱹᱜ ᱱᱚᱣᱟ ᱵᱷᱤᱰᱤᱭᱳ ᱥᱚᱢᱵᱚᱱᱫᱷᱮ ᱚᱞᱟᱹᱧ, ᱛᱚ ᱤᱧᱟᱹᱜ ᱪᱮᱱᱮᱞ ᱥᱚᱢᱵᱚᱱᱫᱷᱮᱧ ᱚᱞᱟ᱾ ᱛᱚ ᱱᱚᱰᱮ ᱤᱧ ᱡᱟᱥᱴ ᱤᱧᱟᱹᱜ ᱪᱮᱱᱮᱞ ᱥᱚᱢᱵᱚᱱᱫᱷᱮᱧ ᱚᱞᱮᱜᱼᱟ, ᱟᱯᱮ ᱱᱚᱝᱠᱟ ᱜᱮ ᱵᱞᱩ ᱠᱟᱞᱟᱨ ᱢᱤᱫ ᱥᱟᱶᱛᱮ ᱚᱞ ᱤᱫᱤᱭᱟᱯᱮ, ᱴᱷᱤᱠ ᱜᱮᱭᱟ᱾ ᱚᱞ ᱥᱟᱱᱛᱟᱞᱤ, SAN Santali TIPS᱾ ᱟᱯᱮ ᱡᱩᱫᱤ ᱱᱚᱝᱠᱟᱱᱟᱜ ᱚᱞ ᱟᱯᱮ, ᱛᱟᱦᱚᱞᱮ ᱪᱮᱛᱟᱱ ᱨᱮ ᱢᱤᱫ ᱠᱟᱞᱟᱨ ᱚᱞ ᱥᱟᱱᱛᱟᱞᱤ ᱴᱤᱯᱥ ᱚᱱᱠᱟᱱᱟᱜ ᱚᱞ ᱟᱠᱟᱫ ᱫᱚ ᱱᱚᱣᱟ ᱪᱮᱫ ᱦᱟᱸᱰᱮ ᱚᱴᱳᱢᱮᱴᱤᱠᱞᱤ ᱥᱳᱭᱟᱭ᱾ ᱛᱟᱨᱯᱚᱨᱮ ᱤᱧ ᱥᱟᱵ ᱢᱮ ᱱᱚᱰᱮ ᱚᱞ ᱠᱮᱫᱟᱹᱧ ᱥᱩᱱᱤᱞ ᱢᱩᱨᱢᱩ, SUNIL, Sunil MURMU᱾ ᱟᱯᱮ ᱡᱩᱫᱤ ᱱᱚᱝᱠᱟ ᱠᱟᱛᱮ ᱦᱮᱥᱴᱮᱜᱽ ᱮᱢᱟ ᱯᱮ, ᱚᱱᱠᱟ ᱠᱟᱛᱮ ᱮᱢᱟ ᱯᱮ ᱥᱟᱱᱛᱟᱞᱤ ᱴᱤᱯᱥ, ᱥᱟᱱᱛᱟᱞᱤ ᱴᱤᱯᱥ, ᱤᱧ ᱱᱚᱝᱠᱟ ᱚᱞ ᱠᱮᱫᱟ᱾ ᱱᱚᱣᱟ ᱫᱚ ᱦᱟᱱᱮ ᱵᱞᱩ ᱴᱟᱭᱴᱮᱞ ᱪᱮᱛᱟᱱ ᱨᱮ ᱚᱴᱳᱢᱮᱴᱤᱠᱞᱤ ᱵᱞᱩ ᱠᱟᱞᱟᱨ ᱨᱮ ᱥᱳᱭᱟᱭ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱤᱝᱠᱟᱹᱱᱟᱜ ᱚᱞ ᱫᱚᱦᱚ ᱠᱟᱜ ᱠᱷᱟᱱ ᱯᱮ ᱪᱮᱛᱟᱱ ᱨᱮ ᱚᱴᱳᱢᱮᱴᱤᱠᱞᱤ ᱥᱳᱭᱟᱭ᱾ ᱛᱮᱦᱮᱧᱟᱜ ᱵᱷᱤᱰᱤᱭᱳ ᱫᱚ ᱤᱱᱟᱹᱜᱮ, ᱚᱱᱠᱟ ᱚᱞ ᱦᱩᱭ ᱞᱮᱠᱷᱟᱱᱮ ᱛᱟᱨᱯᱚᱨᱮ ᱟᱫᱚ thanks for, ᱟᱫᱚ ᱱᱚᱰᱮ ᱚᱞ ᱫᱟᱲᱮᱭᱟᱜᱼᱟ ᱯᱮ thank you so much. ᱟᱫᱚ ᱞᱟᱥᱴ ᱨᱮ ᱢᱩᱪᱟᱹᱫ ᱨᱮ ᱚᱞ ᱫᱟᱲᱮᱭᱟᱜᱼᱟ ᱯᱮ, ᱢᱩᱪᱟᱹᱫ ᱨᱮ ᱪᱮᱠᱟ ᱚᱞ ᱟᱯᱮ, ᱱᱚᱝᱠᱟ ᱴᱟᱱᱟ ᱯᱚᱨ ᱟᱯᱮ ᱱᱚᱰᱮ ᱦᱚᱸ ᱚᱞ ᱫᱟᱲᱮᱭᱟᱜᱼᱟ ᱯᱮ thanks for so much, ᱛᱟᱨᱯᱚᱨᱮ ᱡᱚᱦᱟᱨ ᱜᱮ, ᱡᱟᱦᱟᱸᱴᱟᱜ ᱜᱮ ᱚᱞ ᱫᱟᱲᱮᱭᱟᱜᱼᱟ ᱯᱮ, ᱴᱷᱤᱠ ᱟᱪᱷᱮ᱾ ᱱᱚᱝᱠᱟ ᱚᱞ ᱯᱚᱨ ᱯᱩᱨᱟᱹᱴᱟ ᱚᱞ ᱠᱟᱛᱮ ᱵᱟᱝ ᱫᱮᱠᱷᱟᱜ ᱯᱮᱭᱟ, ᱟᱯᱮ ᱡᱟᱥᱴ ᱪᱮᱫ ᱞᱮᱠᱟ ᱠᱟᱛᱮ ᱚᱞ ᱦᱩᱭᱩᱜᱼᱟ ᱚᱱᱟᱜᱤᱧ ᱫᱮᱠᱷᱟᱜ ᱯᱮᱭᱟ᱾ ᱟᱨ ᱱᱚᱝᱠᱟ ᱠᱟᱛᱮ ᱚᱞ ᱞᱮᱠᱷᱟᱱ ᱟᱫᱚ ᱱᱚᱰᱮ ᱥᱮᱵᱷ ᱢᱮᱱᱟᱜᱼᱟ ᱥᱮ, ᱚᱱᱟ ᱥᱮᱵᱷ ᱚᱯᱥᱮᱱ ᱨᱮ ᱴᱤᱯᱟᱹ ᱠᱟᱛᱮ ᱥᱮᱵᱷ ᱜᱚᱫ ᱠᱟᱜ ᱯᱮ, ᱴᱷᱤᱠ ᱜᱮᱭᱟ᱾ ᱥᱮᱵᱷ ᱚᱯᱥᱮᱱ ᱨᱮ ᱚᱱᱟ ᱨᱮ ᱴᱤᱯᱟᱹ ᱠᱟᱛᱮ ᱥᱮᱵᱷ ᱜᱚᱫ ᱠᱟᱜ ᱯᱮ, ᱴᱷᱤᱠ ᱜᱮᱭᱟ᱾